ᱪᱚᱥᱮ ᱯᱟᱲᱦᱟᱣ ᱞᱮᱱᱜᱮ, ᱦᱮᱸ? ᱞᱟᱹᱭ ᱛᱟᱱ ᱯᱮ᱾ ᱟᱠᱚ ᱟᱠᱚ ᱤᱨ ᱠᱚᱠᱚᱨ᱾ ᱟᱠᱚ ᱟᱠᱚ ᱤᱨ ᱠᱚᱠᱚᱨ᱾ ᱤᱥᱚ ᱤᱥᱚ ᱥᱚᱥᱚ᱾ ᱤᱥᱚ ᱤᱥᱚ ᱥᱚᱥᱚ᱾ ᱩᱫᱟ ᱩᱫᱟ ᱫᱟᱫᱟ᱾ ᱩᱫᱟ ᱩᱫᱟ ᱫᱟᱫᱟ᱾ ᱟᱡ ᱚ ᱟᱡ ᱚ ᱡᱚᱡᱚ᱾ ᱟᱡ ᱚ ᱟᱡ ᱚ ᱡᱚᱡᱚ᱾ ᱤᱦᱟ ᱚᱛᱟ ᱦᱟᱛᱟ᱾ ᱤᱦᱟ ᱚᱛᱟ ᱦᱟᱛᱟ᱾ ᱚᱵᱟ ᱮᱱᱟ ᱵᱟᱱᱟ᱾ ᱚᱵᱟ ᱮᱱᱟ ᱵᱟᱱᱟ᱾ ᱮᱯ ᱚ ᱟᱡᱚ᱾ ᱮᱯ ᱚ ᱟᱡᱚ᱾ ᱮᱯ ᱚ ᱟᱡ ᱚ᱾ ᱮᱯ ᱚ ᱟᱡ ᱚ᱾ ᱮᱯ ᱚ ᱟᱡ ᱚ᱾ ᱮᱯ ᱚ ᱟᱡ ᱚ᱾ ᱪᱮᱫ ᱨᱮᱭᱟᱜ ᱜᱟᱵᱟᱱ ᱠᱟᱱᱟ ᱱᱚᱣᱟ? ᱮᱯ ᱚ ᱟᱡ ᱚ᱾ ᱮᱯ ᱚ ᱟᱡ ᱚ᱾ ᱪᱮᱫ ᱨᱮᱭᱟᱜ ᱜᱟᱵᱟᱱ ᱠᱟᱱᱟ? ᱯᱚᱡᱚ᱾ ᱯᱚᱡᱚ᱾ ᱮᱯ ᱚ ᱟᱡᱚ᱾ ᱮᱯ ᱚ ᱟᱡᱚ᱾ ᱮᱯ ᱚ ᱟᱡ ᱚ᱾ ᱮᱯ ᱚ ᱟᱡ ᱚ᱾ ᱮᱯ ᱚ ᱟᱡ ᱚ᱾ ᱮᱯ ᱚ ᱟᱡ ᱚ᱾ ᱯᱚᱡᱚ᱾ ᱯᱚᱡᱚ᱾ ᱟᱢᱤ ᱩᱫ᱾ ᱟᱢᱤ ᱩᱫ᱾ ᱟᱢ ᱤ ᱩᱫ᱾ ᱟᱢ ᱤ ᱩᱫ᱾ ᱟᱢᱤ ᱩᱫ ᱩ, ᱟᱢᱤ ᱩᱫ ᱢᱤᱫ᱾ ᱟᱢᱤ ᱩᱫ ᱢᱤᱫ᱾ ᱟᱢᱤ ᱩᱫ ᱫᱚ ᱪᱮᱫ ᱨᱮᱭᱟᱜ ᱜᱟᱵᱟᱱ ᱠᱟᱱᱟ? ᱢᱤᱫ᱾ ᱢᱤᱫ, ᱢᱤᱫ, ᱦᱮᱸ? ᱟᱪᱪᱷᱟ᱾ ᱠᱷᱚᱲᱚᱜᱽᱯᱩᱨ᱾ ᱠᱷᱚᱲᱚᱜᱽᱯᱩᱨ᱾ ᱟᱠ ᱤᱦ᱾ ᱟᱠ ᱤᱦ᱾ ᱚ᱾ ᱚ᱾ ᱮᱲ ᱚ᱾ ᱮᱲ ᱚ᱾ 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 ᱚᱦᱚᱫ᱾ ᱚᱦᱚᱫ᱾ ᱮᱯ ᱩ᱾ ᱮᱯ ᱩ᱾ ᱤᱨ᱾ ᱤᱨ᱾ ᱪᱮᱫ ᱦᱩᱭᱱᱟ? ᱠᱷᱚᱲᱚᱜᱽᱯᱩᱨ᱾ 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 ᱨᱟᱭᱨᱚᱝᱯᱩᱨ᱾ ᱨᱟᱭᱨᱚᱝᱯᱩᱨ᱾ ᱤᱨ ᱟ᱾ ᱤᱨ ᱟ᱾ ᱩᱭ᱾ ᱩᱭ᱾ ᱤᱨ ᱚ᱾ ᱤᱨ ᱚ᱾ ᱚᱝ᱾ ᱚᱝ᱾ ᱮᱯ ᱩ᱾ ᱮᱯ ᱩ᱾ ᱤᱨ᱾ ᱤᱨ᱾ ᱪᱮᱫ ᱟᱹᱰᱤ ᱡᱷᱟᱹᱞᱤᱧ ᱞᱟᱹᱭ ᱤᱫᱤ ᱠᱮᱫ ᱫᱚ ᱵᱟᱹᱧ ᱵᱩᱡᱷᱟᱹᱣ ᱞᱮᱫᱟ ᱤᱧ ᱦᱚᱸ᱾ ᱫᱚᱦᱲᱟ ᱵᱚ ᱞᱟᱹᱭᱟ, ᱱᱚᱣᱟ ᱵᱟᱹᱧ ᱵᱩᱡᱷᱟᱹᱣ ᱞᱮᱫᱟ, ᱟᱹᱰᱤ ᱡᱷᱟᱹᱞ ᱵᱚ ᱞᱟᱹᱭ ᱤᱫᱤ ᱠᱮᱫᱟ ᱛᱚ᱾ ᱤᱨ ᱟ ᱩᱭ᱾ ᱤᱨ ᱟ ᱩᱭ᱾ ᱤᱨ ᱚ ᱚᱝ᱾ ᱤᱨ ᱚ ᱚᱝ᱾ ᱮᱯ ᱩ, ᱮᱯ ᱩ ᱤᱨ᱾ ᱮᱯ ᱩ ᱤᱨ᱾ ᱪᱮᱫ ᱦᱩᱭᱱᱟ? ᱨᱟᱭᱨᱚᱝᱯᱩᱨ᱾ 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 ᱫᱚᱦᱲᱟ ᱵᱚ ᱞᱟᱹᱭᱟ, ᱟᱠᱚ ᱟᱠᱚ ᱤᱨ ᱠᱚᱠᱚᱨ᱾ ᱟᱠᱚ ᱟᱠᱚ ᱤᱨ ᱠᱚᱠᱚᱨ᱾ ᱤᱥᱚ ᱤᱥᱚ ᱥᱚᱥᱚ᱾ ᱤᱥᱚ ᱤᱥᱚ ᱥᱚᱥᱚ᱾ ᱩᱫᱟ ᱩᱫᱟ ᱫᱟᱫᱟ᱾ ᱩᱫᱟ ᱩᱫᱟ ᱫᱟᱫᱟ᱾ ᱟᱡ ᱚ ᱟᱡ ᱚ ᱡᱚᱡᱚ᱾ ᱟᱡ ᱚ ᱟᱡ ᱚ ᱡᱚᱡᱚ᱾ ᱤᱦᱟ ᱚᱛᱟ ᱦᱟᱛᱟ᱾ ᱤᱦᱟ ᱚᱛᱟ ᱦᱟᱛᱟ᱾ ᱩᱵᱟ ᱮᱱᱟ ᱵᱟᱱᱟ᱾ ᱩᱵᱟ ᱮᱱᱟ ᱵᱟᱱᱟ᱾ ᱮᱯ ᱚ ᱟᱡ ᱚ᱾ ᱮᱯ ᱚ ᱟᱡ ᱚ᱾ ᱮᱯ ᱚ ᱟᱡ ᱚ᱾ ᱮᱯ ᱚ ᱟᱡ ᱚ᱾ ᱪᱮᱫ ᱦᱩᱭᱱᱟ? ᱯᱚᱡᱚ᱾ ᱯᱚᱡᱚ᱾ ᱟᱢᱤ ᱩᱫ᱾ ᱟᱢᱤ ᱩᱫ᱾ ᱟᱢᱤ ᱩᱫ᱾ ᱟᱢᱤ ᱩᱫ᱾ ᱟᱢ ᱤ ᱩᱫ᱾ ᱟᱢ ᱤ ᱩᱫ᱾ ᱪᱮᱫ ᱦᱩᱭᱱᱟ? ᱢᱤᱫ᱾ ᱢᱤᱫ᱾ ᱟᱠ ᱤᱦ ᱚ᱾ ᱟᱠ ᱤᱦ ᱚ᱾ ᱮᱲ ᱚ᱾ ᱮᱲ ᱚ᱾ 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 ᱚᱦᱚᱫ᱾ ᱚᱦᱚᱫ᱾ ᱮᱯ ᱩ᱾ ᱮᱯ ᱩ᱾ ᱤᱨ᱾ ᱤᱨ᱾ ᱪᱮᱫ ᱦᱩᱭᱱᱟ? ᱠᱷᱚᱲᱚᱜᱽᱯᱩᱨ᱾ ᱦᱳᱭ, ᱠᱷᱚᱲᱚᱜᱽᱯᱩᱨ, ᱠᱷᱚᱲᱚᱜᱽᱯᱩᱨ ᱦᱩᱭᱱᱟ᱾ ᱤᱨ ᱟ ᱩᱭ᱾ ᱤᱨ ᱟ ᱩᱭ᱾ ᱤᱨ ᱚ ᱚᱝ᱾ ᱤᱨ ᱚ ᱚᱝ᱾ ᱮᱯ ᱩ ᱤᱨ᱾ ᱮᱯ ᱩ ᱤᱨ᱾ ᱪᱮᱫ ᱦᱩᱭᱱᱟ? ᱨᱟᱭᱨᱚᱝᱯᱩᱨ᱾ ᱤᱧ ᱫᱚ ᱞᱟᱹᱭ ᱞᱟᱹᱭ ᱛᱮᱜᱤᱧ ᱦᱤᱲᱤᱧ ᱠᱮᱜᱼᱟ ᱱᱚᱛᱮ ᱨᱮ ᱪᱮᱫ ᱪᱚ ᱦᱩᱭᱱᱟ᱾ ᱪᱮᱫ ᱦᱩᱭᱱᱟ? ᱨᱟᱭᱨᱚᱝᱯᱩᱨ᱾ ᱨᱟᱭᱨᱚᱝᱯᱩᱨ᱾ ᱫᱚᱲᱚᱢ᱾ ᱫᱚᱲᱚᱢ᱾ ᱩᱫ ᱚ ᱮᱲᱚ ᱟᱢ᱾ ᱩᱫ ᱚ ᱮᱲᱚ ᱟᱢ᱾ ᱩᱫ ᱚ ᱮᱲᱚ ᱟᱢ᱾ ᱩᱫ ᱚ ᱮᱲᱚ ᱟᱢ᱾ ᱪᱮᱫ ᱦᱩᱭᱱᱟ? ᱫᱚᱲᱚᱢ᱾ ᱫᱚᱲᱚᱢ᱾ ᱩᱫ ᱚ ᱮᱲᱚ ᱟᱢ ᱫᱚ? ᱫᱚᱲᱚᱢ᱾ ᱫᱚᱲᱚᱢ᱾ ᱫᱚᱲᱚᱢ, ᱦᱮᱸᱥᱮ? ᱪᱚᱞᱚ, ᱤᱱᱟᱹ ᱯᱚᱨᱮ ᱫᱚᱦᱲᱟ ᱵᱚᱱ ᱯᱟᱲᱦᱟᱣᱟ, ᱦᱮᱸ? ᱪᱮᱫ ᱵᱚᱱ ᱯᱟᱲᱦᱟᱣᱟ? ᱨᱟᱦᱟ ᱟᱲᱟᱝ ᱚ ᱛᱮ ᱱᱚᱣᱟ ᱠᱚ ᱜᱟᱵᱟᱱ ᱟᱠᱟᱱᱟ᱾ ᱪᱮᱫ ᱛᱮ ᱜᱟᱵᱟᱱ ᱟᱠᱟᱱᱟ? ᱚ ᱛᱮ᱾ ᱨᱟᱦᱟ ᱟᱲᱟᱝ ᱚ ᱛᱮ ᱜᱟᱵᱟᱱ ᱟᱠᱟᱱᱟ᱾ ᱞᱟᱹᱭ ᱛᱟᱵᱚᱱ ᱯᱮ, ᱦᱮᱸ? ᱞᱟᱹᱭ ᱯᱮ ᱥᱮ, ᱠᱚᱠᱚᱨ ᱨᱮᱭᱟᱜ ᱜᱟᱵᱟᱱ ᱞᱟᱹᱭ ᱯᱮ᱾ ᱚᱠ ᱚ ᱚᱠ ᱚ ᱚᱨ, ᱠᱚᱠᱚᱨ᱾ ᱥᱚᱥᱚ ᱨᱮᱭᱟᱜ ᱜᱟᱵᱟᱱ ᱞᱟᱹᱭ ᱯᱮ ᱥᱮ᱾ ᱚᱥ ᱚ ᱚᱥ ᱚ ᱥᱚᱥᱚ᱾ ᱫᱟᱫᱟ ᱨᱮᱭᱟᱜ ᱜᱟᱵᱟᱱ ᱞᱟᱹᱭ ᱯᱮ᱾ ᱟᱫ ᱟ ᱟᱫ ᱟ ᱫᱟᱫᱟ᱾ ᱡᱚᱡᱚ ᱨᱮᱱᱟᱜ ᱜᱟᱵᱟᱱ ᱞᱟᱹᱭ ᱯᱮ᱾ ᱚᱡ ᱚ ᱚᱡ ᱚ ᱡᱚᱡᱚ᱾ ᱦᱟᱛᱟ ᱨᱮᱱᱟᱜ ᱜᱟᱵᱟᱱ ᱞᱟᱹᱭ ᱯᱮ᱾ ᱟᱦ ᱟ ᱟᱛ ᱟ ᱦᱟᱛᱟ᱾ ᱵᱟᱱᱟ ᱨᱮᱭᱟᱜ ᱜᱟᱵᱟᱱ ᱞᱟᱹᱭ ᱯᱮ᱾ ᱟᱵ ᱟ ᱟᱱ ᱟ ᱵᱟᱱᱟ᱾ ᱯᱚᱡᱚ ᱨᱮᱭᱟᱜ ᱜᱟᱵᱟᱱ ᱞᱟᱹᱭ ᱯᱮ᱾ ᱚᱯ ᱚ ᱚᱡ ᱚ ᱯᱚᱡᱚ᱾ ᱢᱤᱫ ᱨᱮᱭᱟᱜ ᱜᱟᱵᱟᱱ ᱞᱟᱹᱭ ᱯᱮ᱾ ᱤᱢ ᱤ ᱤᱫ ᱢᱤᱫ᱾ ᱠᱷᱚᱲᱚᱜᱽᱯᱩᱨ ᱨᱮᱭᱟᱜ ᱜᱟᱵᱟᱱ ᱞᱟᱹᱭ ᱯᱮ᱾ ᱚᱠ ᱚ ᱚᱲ ᱚ ᱚᱜ᱾ ᱚᱠ ᱚ ᱚᱲ ᱚ ᱚᱜ᱾ ᱚᱲ ᱚ ᱚᱲ ᱚ ᱚᱜ᱾ ᱩᱯ ᱩᱨ᱾ ᱩᱯ ᱩᱨ᱾ ᱠᱷᱚᱲᱚᱜᱽᱯᱩᱨ᱾ ᱠᱷᱚᱲᱚᱜᱽᱯᱩᱨ᱾ ᱠᱷᱚᱲᱚᱜᱽᱯᱩᱨ ᱨᱮᱭᱟᱜ ᱜᱟᱵᱟᱱ ᱪᱮᱫ ᱞᱮᱠᱟ? ᱚᱠ ᱚ ᱚᱲ ᱚ ᱚᱜ᱾ ᱚᱠ ᱚ ᱚᱲ ᱚ ᱚᱜ᱾ ᱩᱯ ᱩᱨ᱾ ᱩᱯ ᱩᱨ᱾ ᱠᱷᱚᱲᱚᱜᱽᱯᱩᱨ᱾ ᱠᱷᱚᱲᱚᱜᱽᱯᱩᱨ᱾ ᱨᱟᱭᱨᱚᱝᱯᱩᱨ᱾ ᱨᱟᱭᱨᱚᱝᱯᱩᱨ᱾ ᱟᱨ ᱟ ᱟᱭ᱾ ᱟᱨ ᱟ ᱟᱭ᱾ ᱚᱨ ᱚ ᱚᱝ᱾ ᱚᱨ ᱚ ᱚᱝ᱾ ᱩᱯ ᱩᱨ᱾ ᱩᱯ ᱩᱨ᱾ ᱨᱟᱭᱨᱚᱝᱯᱩᱨ᱾ ᱨᱟᱭᱨᱚᱝᱯᱩᱨ᱾ ᱨᱟᱭᱨᱚᱝᱯᱩᱨ ᱫᱚ ᱛᱤᱱᱟᱹᱜ ᱨᱚᱲ ᱟᱲᱟᱝ ᱛᱮ ᱵᱮᱱᱟᱣ ᱟᱠᱟᱱᱟ? ᱯᱮᱭᱟ ᱨᱚᱲ ᱟᱲᱟᱝ ᱛᱮ᱾ ᱯᱮᱭᱟ ᱨᱚᱲ ᱟᱲᱟᱝ ᱛᱮ᱾ ᱜᱟᱵᱟᱱ ᱟᱠᱟᱱᱟ᱾ ᱜᱟᱵᱟᱱ ᱟᱠᱟᱱᱟ᱾ ᱯᱮᱭᱟ ᱨᱚᱲ ᱟᱲᱟᱝ ᱛᱮ ᱢᱤᱫᱴᱟᱝ ᱟᱹᱲᱟᱹ ᱵᱮᱱᱟᱣ ᱟᱠᱟᱱᱟ, ᱡᱟᱦᱟᱸ ᱫᱚ ᱨᱟᱭᱨᱚᱝᱯᱩᱨ᱾ ᱨᱟᱭᱨᱚᱝᱯᱩᱨ᱾ ᱴᱷᱤᱠ ᱜᱮᱭᱟ᱾